ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱡᱚᱦᱟᱨ᱾ ᱟᱹᱞᱤᱧ ᱜᱮ ᱢᱟᱹᱱ ᱠᱟᱥᱨᱟᱭ ᱴᱩᱰᱩ, ᱟᱹᱛᱩ ᱫᱚ ᱟᱢᱰᱤᱦᱟᱹ ᱵᱷᱩᱞᱞᱩᱵᱩᱱᱤ, ᱳᱰᱤᱥᱟ, ᱢᱚᱭᱩᱨᱵᱷᱚᱸᱡᱽ ᱡᱮᱞᱟ ᱠᱷᱚᱱᱟᱜ᱾ ᱛᱮᱦᱮᱧ ᱟᱹᱰᱤᱜᱟᱱ ᱦᱚᱲ ᱱᱚᱝᱠᱟ ᱵᱚᱱ ᱞᱟᱹᱭᱮᱜᱼᱟ ᱡᱮ ᱦᱟᱺᱰᱤ ᱧᱩ ᱜᱮ ᱛᱟᱵᱚᱱ ᱩᱯᱨᱩᱢ ᱫᱚ, ᱦᱟᱺᱰᱤ ᱪᱚᱰᱚᱨ ᱜᱮ ᱛᱟᱵᱚᱱ ᱩᱯᱨᱩᱢ ᱫᱚ, ᱱᱚᱣᱟ ᱪᱟᱵᱟᱜᱼᱟ ᱢᱟᱱᱮ ᱟᱵᱚᱣᱟᱜ ᱩᱯᱨᱩᱢ ᱪᱟᱵᱟᱜᱼᱟ᱾ ᱟᱹᱰᱤᱜᱟᱱ ᱦᱚᱲ ᱯᱷᱮᱥᱵᱩᱠ ᱨᱮ, ᱟᱭᱢᱟ ᱦᱚᱲ ᱥᱟᱨᱟ ᱞᱮᱛᱟᱲ ᱜᱮ ᱡᱟᱦᱟᱱᱟᱜ ᱜᱮᱞᱤᱧ ᱯᱳᱥᱴ, ᱱᱚᱣᱟ ᱦᱟᱺᱰᱤ ᱪᱮᱛᱟᱱ ᱨᱮᱜᱮ ᱠᱚ ᱵᱤᱪᱟᱹᱨ ᱞᱮᱠᱟ ᱠᱚ ᱠᱚᱢᱮᱱᱴᱟ, ᱦᱟᱺᱰᱤ ᱯᱮ ᱪᱟᱵᱟᱭᱮᱜᱼᱟ ᱥᱮᱸᱜᱮᱞ ᱫᱚ᱾ ᱛᱚ ᱱᱚᱣᱟ ᱤᱫᱤ ᱠᱟᱛᱮ ᱜᱮ ᱛᱮᱦᱮᱧ ᱜᱟᱹᱦᱤᱨ ᱧᱚᱜ ᱵᱚᱱ ᱵᱤᱪᱟᱹᱨᱟ ᱫᱮᱞᱟ ᱵᱚᱱ ᱥᱟᱱᱟᱢ ᱠᱚ᱾ ᱪᱮᱫᱟᱜ ᱥᱮ ᱟᱹᱞᱤᱧᱟᱜ ᱵᱤᱪᱟᱹᱨ ᱫᱚ ᱡᱮ ᱦᱟᱺᱰᱤ ᱪᱚᱰᱚᱨ ᱪᱟᱵᱟ ᱞᱮᱱᱠᱷᱟᱱ, ᱦᱟᱺᱰᱤ ᱧᱩ ᱵᱚᱱ ᱪᱟᱵᱟ ᱞᱮᱠᱷᱟᱱ ᱟᱵᱚᱣᱟᱜ ᱨᱤᱛᱤ ᱨᱮᱣᱟᱡᱽ ᱪᱟᱵᱟᱜᱼᱟ, ᱥᱮ ᱦᱟᱺᱰᱤ ᱧᱩ ᱵᱚᱱ ᱪᱟᱵᱟ ᱞᱮᱠᱷᱟᱱ ᱟᱵᱚᱣᱟᱜ ᱩᱯᱨᱩᱢ ᱪᱟᱵᱟᱜᱼᱟ᱾ ᱱᱚᱣᱟ ᱩᱭᱦᱟᱹᱨ ᱫᱚ ᱜᱟᱞᱟᱛ ᱜᱮ ᱛᱟᱵᱚᱱᱟ᱾ ᱪᱮᱫᱟᱜ ᱥᱮ ᱩᱯᱨᱩᱢ ᱫᱚ ᱦᱟᱺᱰᱤ ᱧᱩ ᱠᱷᱟᱹᱛᱤᱨ ᱫᱚ ᱵᱟᱠᱚ ᱮᱢᱟ ᱵᱚᱱ ᱠᱟᱱᱟ, ᱡᱟᱦᱟᱸ ᱫᱚ ST certificate ᱵᱚᱱ ᱢᱮᱛᱟᱜ ᱠᱟᱱᱟ᱾ ᱚᱸᱰᱮ ᱢᱟ ᱵᱟᱠᱚ ᱠᱩᱞᱤᱭᱮᱫ ᱵᱚᱱ ᱫᱚ ST certificate ᱧᱟᱢ ᱥᱚᱢᱚᱭ ᱥᱮ ST ᱟᱵᱚᱣᱟᱜ ᱡᱟᱦᱟᱸ ᱛᱤᱱᱟᱹᱜ ᱵᱷᱳᱴ ᱠᱟᱨᱰ, ᱟᱫᱷᱟᱨ ᱠᱟᱨᱰ ᱮᱢᱟᱱ ᱛᱮᱭᱟᱜ ᱠᱚᱨᱮ ST ᱢᱮᱱᱛᱮ ᱚᱞᱚᱜᱚᱜ ᱠᱟᱱᱟ, ᱚᱱᱟ ᱠᱚᱨᱮ ᱢᱟ ᱵᱟᱠᱚ ᱠᱩᱞᱤᱭᱮᱫ ᱵᱚᱱ ᱫᱚ ᱵᱚᱭᱦᱟ, ᱦᱟᱺᱰᱤ ᱯᱮ ᱧᱩᱭᱮᱫᱼᱟ ᱥᱮ ᱵᱟᱝᱟ, ᱦᱟᱺᱰᱤ ᱯᱮ ᱪᱚᱰᱚᱨᱮᱫᱼᱟ ᱥᱮ ᱵᱟᱝᱟ᱾ ᱱᱚᱣᱟ ᱦᱤᱥᱟᱹᱵ ᱛᱮᱫᱚ ᱦᱟᱺᱰᱤ ᱦᱤᱥᱟᱹᱵ ᱛᱮᱫᱚ ST ᱨᱮᱱᱟᱜ ᱩᱯᱨᱩᱢ ᱫᱚ ᱵᱟᱠᱚ ᱮᱢᱟ ᱵᱚᱱ ᱠᱟᱱᱟ᱾ ᱛᱚ ᱱᱚᱣᱟ ᱞᱟᱹᱜᱤᱫ ᱛᱮ ᱟᱹᱞᱤᱧ ᱥᱮᱫ ᱠᱷᱚᱱᱟᱜ ᱞᱤᱧ ᱢᱮᱱᱟ, ᱦᱟᱺᱰᱤ ᱫᱚ ᱟᱵᱚᱣᱟᱜ ᱩᱯᱨᱩᱢ ᱫᱚ ᱵᱟᱝ ᱠᱟᱱᱟ᱾ ᱟᱨ ᱛᱮᱦᱮᱧ ᱫᱷᱟᱹᱨᱤᱡ ᱛᱮ ᱡᱟᱦᱟᱸᱭ ᱠᱚ ᱦᱟᱺᱰᱤ ᱪᱟᱦᱮ ᱫᱤᱞ ᱥᱮ ᱯᱮ ᱫᱩᱞᱟᱹᱲᱮᱜᱼᱟ, ᱩᱱᱠᱩ ᱠᱚ ᱞᱟᱹᱜᱤᱫ ᱢᱤᱫ ᱜᱟᱹᱦᱤᱨ ᱧᱚᱜ ᱠᱟᱛᱷᱟ ᱞᱤᱧ ᱢᱮᱱᱟ᱾ ᱦᱟᱺᱰᱤ ᱧᱩ ᱫᱚ ᱵᱟᱧᱪᱟᱣ ᱞᱮᱠᱷᱟᱱ ᱪᱮᱫ ᱟᱵᱚ ᱢᱤᱫᱴᱟᱝ ᱥᱤᱠᱠᱷᱤᱛ ᱜᱮᱭᱟᱱᱮ ᱮᱢᱟ ᱵᱚᱱᱟ? ᱦᱟᱺᱰᱤ ᱧᱩ ᱫᱚ ᱪᱮᱫ ᱩᱯᱨᱩᱢᱮ ᱮᱢᱟ ᱵᱚᱱᱟ? ᱦᱟᱺᱰᱤ ᱧᱩ ᱫᱚ ᱟᱵᱚ ᱢᱤᱫᱴᱟᱝ ᱢᱩᱨᱩᱠ ᱨᱮᱱᱟᱜ ᱩᱯᱨᱩᱢᱮ ᱮᱢᱟ ᱵᱚᱱᱟ᱾ ᱱᱚᱣᱟ ᱵᱮᱥ ᱴᱷᱤᱠ ᱡᱚᱛᱚ ᱵᱚᱱ ᱵᱟᱲᱟᱭ ᱠᱟᱜ ᱢᱟ᱾ ᱦᱟᱺᱰᱤ ᱨᱮᱱᱟᱜ ᱩᱯᱨᱩᱢ ᱫᱚ ᱛᱤᱥ ᱨᱮᱦᱚᱸ ᱥᱤᱠᱠᱷᱤᱛ ᱫᱚ ᱵᱟᱭ ᱮᱢᱟ ᱵᱚᱱᱟ᱾ ᱦᱟᱺᱰᱤ ᱨᱮᱱᱟᱜ ᱩᱯᱨᱩᱢ ᱫᱚ ᱢᱩᱨᱩᱠ ᱠᱟᱱᱟ᱾ ᱟᱨ ᱚᱱᱟ ᱢᱩᱨᱩᱠ ᱦᱚᱨᱛᱮ ᱪᱟᱞᱟᱜ ᱞᱟᱹᱜᱤᱫ ᱛᱮᱠᱷᱟᱡ ᱫᱚ ᱦᱟᱺᱰᱤ ᱵᱟᱧᱪᱟᱣ ᱞᱟᱹᱠᱛᱤ ᱠᱟᱱᱟ᱾ ᱫᱷᱚᱨᱚᱢ ᱦᱚᱸ ᱵᱟᱝ ᱫᱚᱨᱠᱟᱨ, ᱦᱟᱥᱟ ᱦᱚᱸ ᱵᱟᱝ ᱫᱚᱨᱠᱟᱨ, ᱵᱷᱟᱥᱟ ᱦᱚᱸ ᱵᱟᱝ ᱫᱚᱨᱠᱟᱨ, ᱤᱡᱽᱡᱚᱛ ᱵᱟᱝ ᱫᱚᱨᱠᱟᱨ, ᱟᱵᱟᱫᱤ ᱵᱟᱝ ᱫᱚᱨᱠᱟᱨ, ᱨᱳᱡᱽᱜᱟᱨ ᱪᱟᱥᱵᱟᱥ ᱠᱚ ᱪᱮᱫ ᱦᱚᱸ ᱵᱟᱝ ᱫᱚᱨᱠᱟᱨ᱾ ᱟᱨ ᱦᱟᱺᱰᱤ ᱡᱟᱦᱟᱸᱭ ᱠᱚᱠᱚ ᱧᱩᱭᱮᱫᱼᱟ, ᱵᱩᱞ ᱠᱚᱜ ᱠᱟᱱᱟ ᱠᱚ, ᱛᱚᱦᱮᱞ ᱠᱚᱜ ᱠᱟᱱᱟ ᱠᱚ, ᱩᱱᱠᱩ ᱫᱚ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱪᱟᱥᱵᱟᱥ, ᱨᱳᱡᱽᱜᱟᱨ, ᱱᱚᱣᱟ ᱠᱚᱨᱮ ᱫᱚ ᱫᱩᱞᱟᱹᱲ ᱵᱟᱹᱱᱩᱜ ᱟᱱ ᱛᱟᱠᱚᱣᱟ᱾ ᱟᱨ ᱱᱚᱣᱟ ᱠᱚ ᱪᱟᱥᱵᱟᱥ ᱠᱚᱦᱚᱸ, ᱚᱲᱟᱜ ᱠᱚᱦᱚᱸ ᱠᱚ ᱰᱷᱤᱞᱟᱹᱣ ᱠᱟᱜ ᱠᱟᱱᱟ, ᱦᱟᱺᱰᱤ ᱨᱮᱜᱮ ᱠᱚ ᱛᱚᱦᱮᱞ ᱠᱚᱜ ᱠᱟᱱᱟ, ᱵᱚᱦᱮᱞ ᱠᱚᱜ ᱠᱟᱱᱟ ᱠᱚ᱾ ᱟᱫᱚ ᱱᱚᱜᱼᱚ ᱱᱟ ᱠᱟᱱᱟ ᱦᱩᱭᱩᱜ ᱠᱟᱱᱟ ᱦᱟᱺᱰᱤ ᱨᱮᱱᱟᱜ ᱩᱯᱨᱩᱢ ᱫᱚ, ᱵᱩᱞ ᱠᱚᱜ ᱛᱚᱦᱮᱞ ᱠᱚᱜ᱾ ᱟᱫᱚ ᱱᱚᱣᱟ ᱵᱩᱞ ᱠᱚᱜ ᱛᱚᱦᱮᱞ ᱠᱚᱜ ᱜᱮ ᱡᱩᱫᱤ ᱩᱯᱨᱩᱢ ᱢᱮᱱᱛᱮ ᱵᱚᱱ ᱢᱮᱱᱟ, ᱛᱟᱦᱚᱞᱮ ᱠᱷᱟᱡ ᱫᱚ ᱟᱵᱚ ᱫᱚᱵᱚᱱ ᱪᱟᱵᱟᱜ ᱜᱮᱭᱟ ᱜᱚᱢᱠᱮ, ᱟᱹᱞᱤᱧᱟᱜ ᱩᱭᱦᱟᱹᱨ ᱞᱮᱠᱟᱛᱮ᱾ ᱟᱨ ᱱᱤᱛᱚᱜ ᱡᱟᱦᱟᱸ ᱛᱤᱱᱟᱹᱜ ᱧᱮᱞ ᱧᱟᱢᱚᱜ ᱠᱟᱱᱟ, ᱦᱟᱺᱰᱤ ᱧᱩ ᱠᱟᱛᱮ ᱫᱚ ᱚᱠᱚᱭ ᱦᱚᱸ ᱵᱟᱠᱚ ᱥᱤᱠᱠᱷᱤᱛᱚᱜ ᱠᱟᱱᱟ᱾ ᱦᱟᱺᱰᱤ ᱧᱩ ᱛᱮ ᱡᱩᱫᱤ ᱛᱮᱦᱮᱧ ᱥᱤᱠᱠᱷᱤᱛ ᱵᱮᱱᱟᱜᱼᱟ, ᱛᱟᱦᱚᱞᱮ ᱠᱷᱟᱡ ᱟᱵᱚ ᱫᱚ ᱩᱱᱟᱹᱜ ᱥᱮᱫᱟᱭ ᱠᱷᱚᱱᱟᱜ ᱵᱚᱱ ᱦᱟᱺᱰᱤ ᱵᱚᱱ ᱧᱩ ᱟᱹᱜᱩᱭᱮᱫᱼᱟ, ᱦᱟᱺᱰᱤ ᱧᱩ ᱛᱮᱜᱮ ᱵᱚᱱ ᱥᱤᱠᱠᱷᱤᱛ ᱪᱟᱵᱟ ᱠᱚᱜᱼᱟ ᱦᱩᱱᱟᱹᱝ᱾ ᱟᱹᱞᱤᱧ ᱞᱮᱠᱟ, ᱟᱹᱞᱤᱧ ᱥᱮᱫ ᱠᱷᱚᱱᱟᱜ ᱱᱚᱣᱟ ᱦᱚᱸ ᱢᱤᱫᱴᱟᱝ ᱯᱨᱩᱯᱷ ᱞᱮᱠᱟᱛᱮ ᱢᱮᱱᱟᱜᱼᱟ, ᱡᱟᱦᱟᱸ ᱫᱚ ᱦᱟᱺᱰᱤ ᱧᱩ ᱦᱚᱲ ᱠᱚ, ᱚᱞᱚᱜ ᱯᱟᱲᱦᱟᱣ ᱥᱤᱠᱠᱷᱤᱛ ᱜᱮᱭᱟᱱ ᱦᱚᱲ ᱠᱚᱦᱚᱸ ᱦᱟᱺᱰᱤ ᱧᱩ ᱛᱮ ᱢᱩᱨᱩᱠ ᱥᱮᱴᱮᱨ ᱟᱠᱟᱫ ᱠᱚᱣᱟ, ᱢᱩᱨᱩᱠ ᱵᱚᱞᱚ ᱟᱠᱟᱫ ᱠᱚᱣᱟ, ᱢᱟᱱᱮ ᱠᱚ ᱢᱩᱨᱩᱠ ᱨᱩᱣᱟᱹᱲ ᱟᱠᱟᱱᱟ᱾ ᱢᱮᱱᱠᱷᱟᱱ ᱦᱟᱺᱰᱤ ᱵᱟᱝ ᱧᱩ ᱠᱚ ᱜᱩᱛᱤ ᱠᱚᱲᱟ ᱪᱮ ᱢᱩᱨᱩᱠ ᱦᱚᱲ ᱦᱚᱸ ᱚᱱᱟ ᱞᱮᱵᱮᱞ ᱛᱮᱠᱚ ᱥᱮᱴᱮᱨ ᱟᱠᱟᱱᱟ, ᱡᱟᱦᱟᱸ ᱫᱚ ᱥᱤᱠᱠᱷᱤᱛ ᱜᱮᱭᱟᱱ ᱦᱚᱲᱟᱜ ᱩᱭᱦᱟᱹᱨ ᱞᱮᱵᱮᱞ ᱛᱮ ᱥᱮ ᱚᱱᱠᱟᱱᱟᱜ ᱵᱷᱟᱹᱵᱤᱛ ᱞᱮᱵᱮᱞ, ᱚᱱᱠᱟᱱᱟᱜ ᱠᱟᱹᱢᱤ ᱞᱮᱵᱮᱞ, ᱰᱮᱵᱷᱞᱚᱯᱢᱮᱱᱴ ᱛᱮᱠᱚ ᱪᱟᱞᱟᱣ ᱟᱠᱟᱱᱟ ᱡᱟᱦᱟᱸᱭ ᱵᱟᱝ ᱦᱟᱺᱰᱤ ᱧᱩ ᱦᱚᱲ ᱠᱚ᱾ ᱱᱚᱣᱟ ᱢᱤᱫᱴᱟᱝ ᱯᱩᱨᱩᱵ ᱥᱩᱫᱷᱟᱹᱜ ᱞᱮᱠᱟ ᱛᱮᱦᱚᱸ ᱢᱮᱱᱟᱜᱼᱟ᱾ ᱟᱨ ᱱᱚᱣᱟ ᱵᱷᱟᱨᱚᱛ ᱫᱤᱥᱚᱢ ᱨᱮ ᱧᱮᱞ ᱧᱟᱢᱚᱜ ᱠᱟᱱᱟ, ᱦᱟᱺᱰᱤ ᱯᱟᱹᱨᱣᱟᱹ ᱨᱮ ᱵᱩᱞ ᱛᱚᱦᱮᱞ ᱟᱠᱟᱱ ᱦᱚᱲ ᱠᱚᱫᱚ ᱢᱩᱨᱩᱠ ᱥᱮᱫ ᱜᱮᱠᱚ ᱪᱟᱞᱟᱜᱼᱟ᱾ ᱛᱤᱥ ᱨᱮᱦᱚᱸ ᱥᱤᱠᱠᱷᱤᱛ ᱜᱮᱭᱟᱱ ᱡᱟᱦᱟᱸ ᱛᱤᱱᱟᱹᱜ ᱟᱨᱡᱟᱣ ᱟᱠᱟᱫᱼᱟᱭ, ᱚᱱᱟ ᱦᱚᱸᱭ ᱟᱫ ᱜᱤᱰᱤ ᱠᱟᱜᱼᱟ᱾ ᱟᱨ ᱵᱩᱞᱩᱜ ᱠᱟᱱᱟ ᱵᱚᱱ, ᱵᱩᱞᱩᱜ ᱜᱷᱟᱹᱲᱤᱡ ᱱᱚᱣᱟ ᱵᱩᱡᱷᱟᱹᱣ ᱫᱚᱨᱠᱟᱨ ᱡᱮ ᱡᱟᱦᱟᱸ ᱵᱚᱱ ᱵᱩᱞ ᱠᱚᱜ ᱠᱟᱱ ᱜᱷᱟᱹᱲᱤᱡ ᱫᱚ ᱦᱩᱸᱥ ᱦᱚᱸ ᱟᱫ ᱠᱚᱜ ᱠᱟᱱᱟ᱾ ᱡᱟᱦᱟᱸ ᱫᱚ ᱱᱚᱣᱟ ᱯᱤᱞᱪᱩ ᱦᱟᱲᱟᱢ ᱯᱤᱞᱪᱩ ᱵᱟᱵᱟ, ᱯᱤᱞᱪᱩ ᱟᱭᱳ ᱯᱤᱞᱪᱩ ᱵᱟᱵᱟ ᱛᱤᱠᱤᱱᱟᱜ ᱠᱟᱛᱷᱟ ᱨᱮᱦᱚᱸ ᱚᱞ ᱟᱠᱟᱱᱟ, ᱥᱮ ᱱᱚᱣᱟ ᱦᱤᱛᱟᱹᱞ ᱠᱚᱨᱮ ᱦᱚᱸ ᱠᱤᱪᱷᱩ ᱜᱟᱱ ᱚᱞ ᱟᱠᱟᱱᱟ᱾ ᱟᱨ ᱥᱟᱞᱟᱜ ᱛᱮ ᱱᱚᱣᱟ ᱠᱟᱛᱷᱟ ᱠᱟᱹᱦᱱᱤ ᱟᱠᱟᱨ ᱛᱮᱦᱚᱸ ᱟᱹᱰᱤ ᱜᱟᱱ ᱦᱚᱲ ᱵᱚᱱ ᱵᱟᱰᱟᱭ ᱜᱮᱭᱟ ᱡᱮ ᱯᱤᱞᱪᱩ ᱟᱭᱳ ᱯᱤᱞᱪᱩ ᱵᱟᱵᱟ ᱛᱟᱹᱠᱤᱱ ᱫᱚ ᱟᱹᱠᱤᱱᱟᱜ ᱫᱤᱥᱟᱹ ᱟᱫ ᱞᱟᱹᱜᱤᱫ ᱛᱮᱜᱮ ᱥᱟᱜᱟᱫ ᱪᱟᱣᱞᱮ ᱦᱟᱺᱰᱤ ᱠᱤᱱ ᱧᱩ ᱞᱮᱫᱼᱟ, ᱧᱩ ᱦᱚᱪᱚ ᱞᱮᱫ ᱠᱤᱱᱟ ᱠᱚ᱾ ᱟᱨ ᱚᱱᱟ ᱥᱟᱜᱟᱫ ᱪᱟᱣᱞᱮ ᱦᱟᱺᱰᱤ ᱧᱩ ᱠᱟᱛᱮ ᱫᱤᱥᱟᱹ ᱠᱤᱱ ᱟᱫ ᱞᱮᱫᱼᱟ᱾ ᱟᱫᱚ ᱱᱤᱛᱚᱜ ᱫᱚ ᱫᱤᱥᱟᱹ ᱟᱫᱚᱜ ᱨᱮᱱᱟᱜ ᱫᱤᱱ ᱫᱚ ᱵᱟᱝ ᱠᱟᱱᱟ ᱵᱚᱭᱦᱟ, ᱱᱤᱛᱚᱜ ᱫᱚ ᱫᱤᱥᱟᱹ ᱫᱚᱦᱚᱭ ᱨᱮᱱᱟᱜ ᱫᱤᱱ ᱠᱟᱱᱟ᱾ ᱟᱫᱚ ᱱᱤᱛᱚᱜ ᱦᱚᱸ ᱡᱩᱫᱤ ᱵᱚᱱ ᱢᱮᱱᱟ ᱵᱟᱝᱟ, ᱚᱱᱟᱜᱮ ᱫᱷᱚᱨᱚᱢ ᱨᱮᱱᱟᱜ ᱠᱟᱱᱟ, ᱚᱱᱟᱜᱮ ᱥᱚᱢᱟᱡᱽ ᱨᱮᱱᱟᱜ ᱠᱟᱱᱟ, ᱚᱱᱟᱜᱮ ᱞᱟᱹᱠᱛᱤᱭᱟᱱᱟᱜ ᱠᱟᱱᱟ, ᱟᱫᱚ ᱱᱤᱛᱚᱜ ᱦᱚᱸ ᱚᱱᱮ ᱚᱱᱠᱟ ᱩᱱᱠᱤᱱ ᱡᱟᱦᱟᱸ ᱞᱮᱠᱟ ᱫᱤᱥᱟᱹ ᱠᱤᱱ ᱟᱫ ᱞᱮᱭᱟ, ᱟᱵᱚ ᱦᱚᱸ ᱚᱱᱟ ᱧᱩ ᱠᱟᱛᱮ ᱫᱤᱥᱟᱹ ᱵᱚᱱ ᱟᱫᱟ᱾ ᱢᱮᱱᱠᱷᱟᱱ ᱩᱱ ᱡᱚᱠᱷᱚᱱ ᱫᱚ ᱟᱹᱠᱤᱱ ᱵᱟᱨ ᱵᱚᱭᱦᱟ ᱠᱤᱱ ᱡᱩᱨᱤ ᱡᱚᱛᱟᱜ ᱨᱮᱱᱟᱜ, ᱫᱤᱥᱟᱹ ᱟᱫᱚᱜ ᱨᱮᱱᱟᱜ ᱠᱟᱹᱢᱤ ᱦᱚᱨᱟ ᱛᱟᱦᱮᱸ ᱠᱟᱱᱟ᱾ ᱱᱤᱛᱚᱜ ᱫᱚ ᱪᱮᱫ, ᱟᱵᱚ ᱚᱱᱟ ᱵᱟᱨ ᱵᱚᱭᱦᱟ ᱪᱮ ᱫᱤᱥᱟᱹ ᱟᱫ ᱠᱟᱛᱮ ᱚᱠᱚᱭ ᱥᱟᱞᱟᱜ ᱵᱮᱵᱟᱹᱲᱤᱡ ᱵᱤᱱ ᱠᱟᱹᱢᱤ ᱛᱮ? ᱵᱟᱝᱟ᱾ ᱢᱮᱱᱠᱷᱟᱱ ᱚᱱᱟ ᱞᱟᱹᱜᱤᱫ ᱛᱮ ᱟᱹᱞᱤᱧ ᱥᱮᱫ ᱠᱷᱚᱱᱟᱜ ᱞᱤᱧ ᱢᱮᱱᱟ ᱡᱮ ᱱᱤᱛᱚᱜ ᱫᱚ ᱫᱤᱥᱟᱹ ᱟᱫᱚᱜ ᱨᱮᱱᱟᱜ ᱫᱤᱱ ᱫᱚ ᱵᱟᱝ ᱠᱟᱱᱟ, ᱱᱤᱛᱚᱜ ᱫᱚ ᱥᱤᱠᱠᱷᱤᱛᱚᱜ ᱨᱮᱱᱟᱜ ᱫᱤᱱ ᱠᱟᱱᱟ, ᱫᱤᱥᱟᱹ ᱫᱚᱦᱚᱭ ᱨᱮᱱᱟᱜ ᱫᱤᱱ ᱠᱟᱱᱟ᱾ ᱢᱮᱱᱠᱷᱟᱱ ᱪᱮᱫ ᱞᱮᱠᱟᱛᱮ ᱟᱵᱚ ᱵᱚᱱ ᱫᱤᱥᱟᱹᱭᱟ, ᱦᱩᱫᱤᱥᱟᱵᱚᱱ, ᱞᱟᱦᱟ ᱥᱮᱫ ᱪᱮᱫ ᱞᱮᱠᱟ ᱛᱮᱵᱚᱱ ᱪᱟᱞᱟᱜᱼᱟ, ᱱᱚᱝᱠᱟᱱ ᱩᱭᱦᱟᱹᱨ ᱵᱷᱟᱵᱽᱱᱟ ᱵᱟᱝ ᱠᱟᱛᱮ ᱯᱟᱹᱪᱷᱞᱟᱹ ᱨᱮ ᱛᱟᱦᱮᱸ ᱠᱟᱛᱮ ᱟᱵᱚ ᱠᱚᱣᱟᱜ ᱥᱚᱢᱟᱡᱽ ᱵᱚᱱ ᱟᱫᱟ, ᱥᱮ ᱥᱚᱢᱟᱡᱽ ᱵᱚᱱ, ᱡᱟᱹᱛᱤ ᱫᱷᱚᱨᱚᱢ ᱤᱡᱽᱡᱚᱛ ᱟᱵᱟᱫᱤ ᱠᱚ ᱨᱮᱡ ᱵᱚᱱᱟ, ᱨᱳᱡᱽᱜᱟᱨ ᱪᱟᱥᱵᱟᱥ ᱟᱫᱚᱜ, ᱥᱚᱨᱠᱟᱨᱮ ᱥᱛᱷᱟᱯᱤᱛ ᱵᱚᱱᱟ, ᱟᱵᱚᱣᱟᱜ ᱡᱟᱭᱜᱟ ᱠᱷᱚᱱᱟᱜ ᱮ ᱥᱛᱷᱟᱯᱤᱛ ᱵᱚᱱᱟ, ᱟᱵᱚᱣᱟᱜ ᱡᱟᱢᱤᱱ ᱡᱟᱭᱫᱟᱫ ᱡᱚᱛᱚ ᱮᱴᱟᱜ ᱦᱚᱲ ᱠᱚ ᱦᱟᱛᱟᱣ ᱡᱚᱝᱟᱜᱼᱟ᱾ ᱟᱫᱚ ᱟᱢ ᱫᱚ ᱧᱩ ᱨᱮᱜᱮᱢ ᱛᱟᱦᱮᱸ ᱠᱚᱜᱼᱟ, ᱵᱩᱞ ᱨᱮᱜᱮᱢ ᱛᱟᱦᱮᱸ ᱠᱚᱜᱼᱟ᱾ ᱱᱚᱜᱼᱚᱭ ᱡᱮ ᱫᱤᱥᱚᱢ ᱨᱮ ᱞᱟᱹᱲᱦᱟᱹᱭ ᱪᱟᱞᱟᱜ ᱠᱟᱱᱟ ᱥᱮ ᱠᱟᱹᱢᱤ ᱦᱚᱨᱟ ᱪᱟᱞᱟᱜ ᱠᱟᱱᱟ ᱥᱮᱸᱜᱮᱞ ᱚᱵᱷᱤᱭᱟᱱ ᱥᱮᱫ ᱠᱷᱚᱱᱟᱜ, ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱵᱟᱧᱪᱟᱣ ᱞᱟᱹᱜᱤᱫ ᱫᱮᱵᱚᱱ ᱡᱩᱢᱤᱫᱚᱜᱼᱟ᱾ ᱱᱚᱣᱟ ᱡᱩᱢᱤᱫ ᱠᱟᱹᱢᱤ ᱨᱮ ᱵᱟᱝ ᱡᱚᱲᱟᱣ ᱠᱟᱛᱮ ᱦᱚᱲ ᱠᱚ ᱵᱤᱵᱷᱨᱟᱱᱛᱤ ᱵᱚᱱ ᱠᱟᱹᱢᱤ ᱠᱟᱱᱟ᱾ ᱱᱚᱣᱟ ᱫᱚ ᱢᱤᱫᱴᱟᱝ ᱟᱹᱰᱤ ᱫᱩᱠ ᱟᱨ ᱞᱟᱡᱟᱣ ᱯᱟᱲᱟᱦᱟᱱ ᱠᱟᱛᱷᱟ ᱠᱟᱱᱟ᱾ ᱪᱮᱫᱟᱜ ᱥᱮ ᱟᱹᱞᱤᱧ ᱫᱚ ᱵᱟᱝᱞᱤᱧ ᱢᱮᱱᱮᱫᱼᱟ ᱥᱮᱸᱜᱮᱞ ᱚᱵᱷᱤᱭᱟᱱ ᱜᱚᱲᱚᱣᱟᱭ ᱯᱮ᱾ ᱥᱮᱸᱜᱮᱞ ᱚᱵᱷᱤᱭᱟᱱ ᱵᱟᱝ ᱜᱚᱲᱚ ᱠᱟᱛᱮ ᱱᱚᱣᱟ ᱡᱟᱦᱟᱸ ᱟᱡ ᱠᱟᱛᱷᱟᱭ ᱞᱟᱹᱭᱟ, ᱱᱚᱣᱟ ᱠᱟᱛᱷᱟ ᱠᱚ ᱥᱟᱵ ᱨᱟᱠᱟᱵ ᱠᱟᱛᱮ ᱡᱚᱛᱚ ᱦᱚᱲ ᱵᱚᱱ ᱢᱤᱫ ᱠᱟᱛᱮ ᱱᱚᱣᱟ ᱠᱟᱹᱢᱤ ᱨᱮ ᱟᱯᱱᱟᱨ ᱟᱯᱱᱟᱨ ᱥᱚᱝᱜᱚᱴᱷᱚᱱ ᱠᱷᱚᱱᱟᱜ ᱵᱚᱱ ᱠᱟᱹᱢᱤ ᱞᱮᱠᱷᱟᱱ ᱟᱹᱰᱤ ᱱᱟᱯᱟᱭᱚᱜᱼᱟ᱾ ᱪᱮᱫᱟᱜ ᱥᱮ ᱱᱤᱛᱚᱜ ᱫᱚ ᱡᱩᱢᱤᱫ ᱛᱮᱜᱮ ᱡᱤᱛᱠᱟᱹᱨ, ᱡᱤᱛᱠᱟᱹᱨᱚᱜ ᱞᱟᱹᱜᱤᱫ ᱠᱷᱟᱱ ᱡᱩᱢᱤᱫᱚᱜ ᱛᱮᱜᱮ ᱦᱩᱭᱩᱜᱼᱟ᱾ ᱱᱚᱣᱟ ᱡᱩᱫᱤ ᱵᱚᱱ ᱵᱟᱲᱟᱭ ᱫᱟᱲᱮᱭᱟᱜ ᱠᱟᱱᱟ, ᱪᱮᱫᱟᱜ ᱦᱟᱱᱛᱮ ᱱᱟᱛᱮ ᱫᱚᱵᱚᱱ ᱫᱟᱹᱲ ᱟᱫᱚᱜ ᱠᱟᱱᱟ? ᱪᱮᱫᱟᱜ ᱦᱟᱱᱛᱮ ᱱᱟᱛᱮ ᱦᱚᱲ ᱫᱚᱵᱚᱱ ᱵᱷᱤᱲᱠᱟᱹᱣᱮᱫ ᱠᱚᱣᱟ? ᱡᱩᱢᱤᱫ ᱠᱟᱛᱮ ᱡᱤᱛᱠᱟᱹᱨᱚᱜ ᱞᱟᱹᱜᱤᱫ ᱢᱤᱫᱴᱟᱝ ᱜᱮ ᱩᱫᱽᱫᱮᱥ ᱛᱟᱦᱮᱱ ᱫᱚᱨᱠᱟᱨ, ᱦᱟᱥᱟ ᱵᱷᱟᱥᱟ ᱡᱟᱹᱛᱤ ᱫᱷᱚᱨᱚᱢ ᱤᱡᱽᱡᱚᱛ ᱟᱵᱟᱫᱤ ᱪᱟᱥᱵᱟᱥ ᱨᱳᱡᱽᱜᱟᱨ ᱵᱟᱧᱪᱟᱣ ᱞᱟᱹᱜᱤᱫ᱾ ᱱᱚᱣᱟ ᱵᱟᱧᱪᱟᱣ ᱞᱟᱹᱜᱤᱫ ᱡᱩᱫᱤ ᱵᱟᱢ ᱠᱟᱹᱢᱤ ᱠᱟᱱᱟ ᱥᱚᱝᱜᱚᱴᱷᱚᱱ, ᱱᱤᱡᱮᱨ ᱱᱤᱡᱮᱨ ᱥᱚᱝᱜᱚᱴᱷᱚᱱ, ᱛᱟᱦᱚᱞᱮ ᱠᱷᱟᱱ ᱟᱢ ᱫᱚ ᱢᱟᱹᱱᱢᱤ ᱥᱮ ᱥᱟᱱᱛᱟᱲ ᱦᱚᱯᱚᱱ ᱥᱮ ᱟᱹᱫᱤᱵᱟᱹᱥᱤ ᱠᱚ ᱟᱫᱚᱜ ᱥᱮ ᱟᱯᱟᱫᱚᱜ ᱞᱟᱹᱜᱤᱫ ᱜᱮᱢ ᱠᱟᱹᱢᱤ ᱠᱟᱱᱟ᱾ ᱛᱮᱦᱮᱧ ᱪᱷᱤᱛᱤ ᱵᱤᱛᱤ ᱠᱚ ᱞᱟᱹᱜᱤᱫ ᱜᱮᱢ ᱠᱟᱹᱢᱤ ᱠᱟᱱᱟ᱾ ᱱᱚᱣᱟ ᱠᱚ ᱵᱟᱝ ᱠᱟᱹᱢᱤ ᱠᱟᱛᱮ ᱛᱮᱦᱮᱧ ᱥᱟᱱᱟᱢ ᱠᱚ ᱡᱩᱢᱤᱫᱚᱜ ᱟᱨ ᱡᱤᱛᱠᱟᱹᱨᱚᱜ᱾ ᱱᱚᱣᱟ ᱰᱟᱸᱰᱚᱢ ᱵᱟᱨᱚᱱ ᱨᱩᱢᱩᱜ ᱵᱩᱞᱩᱜ ᱰᱟᱹᱱ ᱰᱟᱸᱰᱚᱢ ᱱᱤᱥᱟᱹ ᱦᱤᱸᱥᱟᱹ ᱠᱚ ᱪᱟᱵᱟ ᱠᱟᱛᱮ ᱫᱮᱞᱟ ᱵᱚᱱ ᱥᱟᱱᱟᱢ ᱠᱚ ᱢᱤᱫ ᱦᱚᱠ ᱚᱫᱷᱤᱠᱟᱨ ᱫᱩᱞᱟᱹᱲ ᱫᱚᱦᱚ ᱠᱟᱛᱮ ᱥᱟᱱᱟᱢ ᱠᱚᱵᱚᱱ ᱡᱩᱢᱤᱫ ᱟᱨ ᱡᱤᱛᱠᱟᱹᱨᱚᱜᱼᱟ᱾ ᱡᱤᱛᱠᱟᱹᱨᱚᱜ ᱞᱟᱹᱜᱤᱫ ᱠᱷᱟᱱ ᱫᱚ ᱡᱩᱢᱤᱫ ᱛᱮᱜᱮ ᱦᱩᱭᱩᱜᱼᱟ᱾ ᱥᱟᱱᱟᱢ ᱠᱚ ᱢᱟ ᱟᱹᱞᱤᱧ ᱯᱟᱦᱴᱟ ᱠᱷᱚᱱᱟᱜ ᱥᱟᱭ ᱥᱟᱭ ᱞᱟᱥᱟᱲᱦᱮᱫ ᱜᱩᱱ ᱢᱟᱱᱟᱣ ᱥᱮᱸᱜᱮᱞ ᱡᱚᱦᱟᱨ᱾